ᱰᱤᱡᱟᱭᱤᱱ ᱨᱮᱵᱚᱱ ᱪᱟᱞᱟᱣᱱᱟ, ᱯᱳᱭᱞᱳ ᱚᱱᱟ ᱥᱟᱨᱪ ᱞᱮᱱᱠᱷᱟᱱ ᱜᱮ ᱱᱚᱣᱟ ᱦᱤᱡᱩᱜᱼᱟ, ᱚᱱᱟ ᱞᱤᱝᱠ ᱨᱮ ᱠᱞᱤᱠ ᱞᱮᱱᱠᱷᱟᱱ ᱜᱮ᱾ ᱤᱱᱟᱹ ᱛᱟᱭᱚᱢ ᱱᱚᱜᱼᱚᱭ ᱥᱴᱟᱨᱴ ᱯᱷᱚᱨ ᱯᱷᱨᱤ ᱴᱩᱰᱮ, ᱦᱮᱸ ᱥᱮ? ᱟᱨ ᱵᱟᱠᱷᱟᱱ ᱦᱟᱱᱮ ᱞᱮᱯᱷᱴ, ᱥᱚᱨᱤ, ᱨᱟᱭᱤᱴ ᱠᱚᱨᱱᱟᱨ ᱨᱮ ᱧᱮᱞᱟᱜ ᱯᱮ ᱥᱴᱟᱨᱴ ᱯᱷᱚᱨ ᱯᱷᱨᱤ, ᱚᱸᱰᱮ ᱦᱚᱸᱯᱮ ᱠᱞᱤᱠ ᱫᱟᱲᱮᱭᱟᱜᱼᱟ, ᱱᱚᱸᱰᱮ ᱦᱚᱸᱯᱮ ᱠᱞᱤᱠ ᱫᱟᱲᱮᱭᱟᱜᱼᱟ, ᱡᱟᱦᱟᱸ ᱨᱮᱜᱮ ᱯᱮ ᱠᱞᱤᱠᱟ ᱚᱸᱰᱮ ᱜᱮ᱾ ᱟᱫᱚ ᱠᱞᱤᱠ ᱞᱮᱱᱠᱷᱟᱱ ᱜᱮ ᱠᱚᱱᱴᱤᱱᱤᱭᱩ ᱣᱤᱛᱷ ᱜᱩᱜᱩᱞ, ᱦᱮᱸ ᱥᱮ? ᱟᱫᱚ ᱮᱞᱟᱣ ᱠᱮᱫᱟ ᱯᱮ, ᱡᱟᱦᱟᱸᱭ ᱮᱞᱟᱣ ᱵᱟᱹᱱᱩᱜ ᱛᱟᱯᱮ ᱮᱞᱟᱣ ᱠᱮᱫᱟ ᱯᱮ, ᱤᱱᱟᱹ ᱛᱟᱭᱚᱢ ᱠᱚᱱᱴᱤᱱᱤᱭᱩ ᱣᱤᱛᱷ ᱜᱩᱜᱩᱞ ᱞᱮᱱᱠᱷᱟᱱ ᱜᱮ ᱟᱫᱚ ᱡᱟᱦᱟᱸ ᱤᱢᱮᱞ ᱟᱭᱰᱤ ᱛᱮᱯᱮ ᱠᱷᱩᱞᱟᱹᱣ ᱠᱟᱫᱟ ᱚᱱᱟ ᱛᱮᱫᱚ ᱟᱞᱚᱯᱮ ᱠᱚᱨᱟᱣᱟ, ᱦᱮᱸ᱾ ᱟᱫᱚ ᱧᱮᱞ ᱯᱮ ᱪᱟᱞᱟᱜᱼᱟ, ᱢᱟᱱᱮ ᱤᱧ ᱤᱭᱟᱹ ᱠᱟᱱᱟ᱾ 44, 44 ᱠᱚᱱᱯᱷᱟᱨᱢ ᱢᱮ᱾ ᱠᱚᱱᱯᱷᱟᱨᱢ ᱠᱟᱫᱟᱢ? ᱦᱳᱭ, ᱦᱳᱭ, ᱦᱚᱸᱜᱼᱚᱭ ᱧᱮᱞ ᱯᱮ, ᱦᱮᱸ, ᱤᱢᱮᱞ ᱛᱤᱧ ᱤᱭᱟᱹ ᱠᱮᱫᱟ, ᱴᱷᱤᱠ ᱜᱮᱭᱟ ᱱᱤᱛᱚᱜ ᱫᱚ᱾ ᱦᱚᱸᱜᱼᱚᱭ ᱠᱚᱱᱯᱷᱟᱨᱢ ᱦᱩᱭᱱᱟ, ᱦᱮᱸ, ᱠᱚᱱᱴᱤᱱᱤᱭᱩ ᱞᱮᱱᱠᱷᱟᱱ ᱜᱮ ᱟᱫᱚ ᱦᱚᱸᱜᱼᱚᱭ ᱱᱚᱰᱮ ᱮᱠᱟᱣᱩᱱᱴ ᱟᱫᱚ ᱵᱮᱱᱟᱣ ᱮᱱᱟ, ᱦᱮᱸ ᱥᱮ᱾ ᱵᱮᱱᱟᱣ ᱮᱱ ᱠᱷᱟᱱ ᱟᱫᱚ ᱦᱚᱸᱜᱼᱚᱭ ᱛᱚᱨᱟ ᱢᱟᱱᱛᱷᱞᱤ ᱧᱮᱧᱟᱢ ᱠᱟᱫᱟ ᱯᱮ, ᱡᱚᱛᱚ ᱦᱚᱲ ᱯᱮ ᱧᱟᱢ ᱮᱫᱟ᱾ ᱢᱟᱱᱛᱷᱞᱤ ᱨᱮᱱᱟᱜ ᱦᱩᱭᱩᱜ ᱠᱟᱱᱟ ᱡᱟᱦᱟᱸ ᱠᱨᱤᱭᱮᱴᱚᱨ ᱠᱟᱱᱟ, ᱦᱚᱸᱜᱼᱚᱭ 19.99 ᱰᱚᱞᱟᱨ, ᱡᱟᱦᱟᱸᱭ 19 ᱰᱚᱞᱟᱨ ᱨᱮᱱᱟᱜ ᱠᱟᱱᱟ, ᱦᱮᱸ, ᱚᱱᱟ ᱵᱚᱱ ᱦᱟᱛᱟᱣ ᱟᱵᱚᱱ, ᱚᱱᱟᱴᱟᱜ, ᱱᱚᱣᱟ ᱠᱚᱫᱚ ᱵᱟᱝ, ᱱᱚᱣᱟ ᱠᱚᱫᱚ ᱵᱟᱝ᱾ ᱡᱟᱦᱟᱸ ᱢᱤᱰᱤᱞ ᱨᱮ ᱢᱮᱱᱟᱜᱼᱟ ᱢᱟᱱᱛᱷᱞᱤ ᱨᱮᱱᱟᱜ ᱥᱴᱟᱨᱴ ᱯᱷᱨᱤ ᱴᱨᱟᱭᱟᱞ, ᱱᱚᱜᱼᱚᱭ ᱯᱮ ᱱᱚᱰᱮ ᱯᱮ ᱦᱮᱡ ᱮᱱᱟ᱾ ᱟᱨ ᱱᱚᱰᱮ ᱦᱮᱡ ᱞᱮᱠᱷᱟᱱ ᱜᱮ ᱟᱫᱚ ᱦᱚᱸᱜᱼᱚᱭ ᱯᱩᱨᱟᱹ ᱡᱤᱨᱳᱭᱮᱱᱟ, ᱧᱮᱧᱟᱢ ᱠᱮᱫᱟ ᱯᱮ, ᱡᱤᱨᱳᱭᱮᱱᱟ᱾ ᱢᱮᱱᱠᱷᱟᱱ ᱟᱫᱚ ᱟᱹᱰᱤ ᱦᱚᱲ ᱯᱮ ᱞᱟᱹᱭᱟ ᱡᱮ ᱛᱟᱦᱚᱞᱮ ᱟᱹᱵᱤᱱ ᱴᱷᱮᱱ ᱫᱚ ᱦᱟᱛᱟᱣ ᱠᱟᱛᱮ ᱪᱮᱫ, ᱢᱟᱱᱮ ᱟᱹᱞᱤᱧ ᱫᱚ ᱪᱮᱫ ᱞᱤᱧ ᱮᱢᱚᱜ ᱠᱟᱱᱟ? ᱟᱫᱚ ᱟᱹᱞᱤᱧ ᱴᱷᱮᱱ ᱫᱚ ᱠᱨᱮᱰᱤᱴ ᱠᱟᱨᱰ ᱢᱮᱱᱟᱜᱼᱟ, ᱠᱨᱮᱰᱤᱴ ᱠᱟᱨᱰ ᱨᱮᱱᱟᱜ ᱰᱤᱴᱮᱞᱥ ᱮᱢ ᱦᱩᱭᱩᱜᱼᱟ, ᱵᱮᱝᱠ ᱨᱮᱱᱟᱜ ᱰᱤᱴᱮᱞᱥ, ᱦᱮᱸ ᱥᱮ᱾ ᱟᱨ ᱚᱱᱟ ᱫᱚ ᱟᱯᱮᱭᱟᱜ ᱫᱚ ᱞᱟᱹᱭ ᱠᱟᱫᱟᱞᱤᱧ ᱡᱮ ᱟᱞᱚᱯᱮ ᱴᱮᱱᱥᱮᱱᱚᱜᱼᱟ, ᱟᱹᱞᱤᱧ ᱴᱷᱮᱱ ᱢᱮᱱᱟᱜᱼᱟ, ᱚᱱᱟ ᱠᱨᱮᱰᱤᱴ ᱠᱟᱨᱰ ᱨᱮᱱᱟᱜ ᱰᱤᱴᱮᱞᱥ ᱠᱚ ᱱᱚᱰᱮ ᱮᱢ ᱦᱩᱭᱩᱜᱼᱟ, ᱵᱩᱡᱽ ᱠᱮᱫᱟ ᱯᱮ? ᱟᱫᱚ ᱚᱱᱟ ᱠᱨᱮᱰᱤᱴ ᱠᱟᱨᱰ ᱨᱮᱱᱟᱜ ᱰᱤᱴᱮᱞᱥ ᱜᱮ ᱱᱚᱰᱮ ᱟᱯᱮ ᱥᱟᱢᱟᱝ ᱨᱮ ᱤᱧ ᱯᱷᱤᱞᱟᱯ ᱫᱟᱹᱧ᱾ ᱵᱷᱟᱜᱮ ᱴᱷᱤᱠ ᱧᱮᱞ ᱯᱮ, ᱠᱨᱮᱰᱤᱴ ᱠᱟᱨᱰ ᱠᱚ ᱟᱨ ᱮᱠᱷᱚᱱ ᱵᱟᱨ ᱵᱟᱨ ᱯᱮ ᱦᱤᱲᱤᱧ ᱫᱟ ᱥᱮ, ᱚᱱᱟ ᱜᱮᱛᱚ ᱤᱧ ᱤᱭᱟᱹᱜ ᱠᱟᱹᱱᱟᱹᱧ, ᱢᱟᱱᱮ ᱠᱟᱹᱴᱤᱡ ᱨᱟᱹᱜᱤᱜ ᱠᱟᱹᱱᱟᱹᱧ ᱡᱮ ᱵᱟᱝ ᱯᱮ ᱠᱚᱨᱟᱣ ᱫᱟᱲᱮᱭᱟᱜ ᱠᱟᱱᱟ ᱠᱨᱮᱰᱤᱴ ᱠᱟᱨᱰ ᱨᱮᱱᱟᱜ ᱰᱤᱴᱮᱞᱥ ᱠᱚ ᱪᱮᱫ ᱠᱚ, ᱦᱮᱸ ᱥᱮ᱾ ᱛᱚ ᱠᱟᱛᱷᱟ ᱫᱚ ᱦᱩᱭᱩᱜ ᱠᱟᱱᱟ ᱠᱨᱮᱰᱤᱴ ᱠᱟᱨᱰ ᱨᱮᱱᱟᱜ ᱰᱤᱴᱮᱞᱥ ᱦᱟᱛᱟᱣ ᱞᱟᱹᱜᱤᱫ, ᱟᱨ ᱱᱚᱰᱮ ᱡᱟᱦᱟᱸ ᱠᱟᱱᱟ, ᱡᱟᱦᱟᱸ ᱠᱟᱱ ᱛᱟᱵᱚᱱᱟ ᱚᱱᱟ ᱵᱚᱱ ᱮᱢ ᱠᱮᱫᱟ, ᱟᱨ CVC ᱱᱚᱢᱵᱚᱨ ᱨᱮ ᱡᱟᱦᱟᱸ ᱠᱟᱱ ᱛᱟᱵᱚᱱᱟ 135, ᱤᱧ ᱫᱩᱧ ᱚᱞ ᱫᱟ ᱫᱚ ᱦᱩᱭᱩᱜ ᱠᱟᱱᱟ, ᱠᱷᱮᱨᱣᱟᱞ ᱤᱧ ᱚᱞ ᱠᱟᱜ ᱠᱟᱱᱟ, ᱠᱷᱮᱨᱣᱟᱞ, ᱦᱮᱸ ᱥᱮ᱾ ᱟᱨ ᱯᱤᱱ ᱱᱚᱢᱵᱚᱨ ᱡᱟᱦᱟᱸ ᱠᱟᱱ ᱛᱤᱧ ᱤᱧᱟᱹᱜ ᱫᱚ ᱱᱚᱰᱮ ᱮᱰᱨᱮᱥ ᱤᱭᱟᱹ ᱠᱚᱨᱟ ᱢᱮᱱᱟᱜ ᱛᱤᱧᱟᱹ, ᱥᱮᱵᱷ ᱠᱚᱨᱟ ᱢᱮᱱᱟᱜ ᱛᱤᱧᱟᱹ, ᱚᱸᱰᱮ ᱮᱰᱨᱮᱥ ᱴᱷᱮᱱ ᱫᱚ ᱮᱰᱨᱮᱥ ᱮᱢ ᱯᱮ, ᱤᱱᱰᱤᱭᱟ ᱫᱚ ᱤᱱᱰᱤᱭᱟ ᱜᱮ, ᱮᱰᱨᱮᱥ ᱴᱷᱮᱱ ᱫᱚ ᱮᱰᱨᱮᱥ᱾ ᱱᱚᱰᱮ ᱯᱮ ᱮᱢ ᱞᱮᱠᱷᱟᱱ ᱜᱮ ᱟᱫᱚ ᱪᱮᱫ ᱦᱚᱸ ᱚᱠᱟᱨᱮ ᱠᱞᱤᱠ ᱵᱟᱝ ᱦᱩᱭᱩᱜᱼᱟ, ᱞᱟᱛᱟᱨ ᱨᱮ ᱱᱚᱜᱼᱚᱭ ᱥᱴᱟᱨᱴ ᱴᱨᱟᱭᱟᱞ ᱱᱚᱰᱮ ᱯᱮ ᱠᱞᱤᱠ ᱠᱮᱫᱟ, ᱟᱫᱚ ᱯᱨᱚᱥᱮᱥᱤᱝᱚᱜᱼᱟ, ᱯᱨᱚᱥᱮᱥᱤᱝ ᱠᱟᱹᱴᱤᱡ ᱴᱟᱭᱤᱢ ᱞᱟᱜᱟᱜᱼᱟ᱾ ᱦᱮᱸ, ᱠᱤᱪᱷᱩ ᱠᱷᱚᱱ ᱴᱟᱭᱤᱢ ᱞᱟᱜᱟᱣ ᱞᱮᱠᱷᱟᱱ ᱜᱮ ᱱᱚᱣᱟ ᱟᱫᱚ ᱦᱩᱭ ᱜᱚᱫᱚᱜᱼᱟ, ᱵᱩᱡᱽ ᱫᱟᱯᱮ? ᱪᱮᱫ ᱪᱮᱫ ᱤᱧ ᱠᱚᱨᱟᱣ ᱠᱮᱫᱟ? ᱯᱳᱭᱞᱳ ᱦᱩᱭᱩᱜ ᱠᱟᱱᱟ ᱱᱚᱰᱮ ᱱᱚᱣᱟ ᱚᱱᱟ ᱦᱩᱭᱱᱟ, ᱠᱟᱨᱰ ᱨᱮᱱᱟᱜ ᱤᱱᱯᱷᱚᱨᱢᱮᱥᱚᱱ ᱰᱤᱴᱮᱞᱥ ᱠᱚᱧ ᱮᱢ ᱠᱮᱫᱟ᱾ ᱟᱨ ᱱᱚᱣᱟ ᱠᱟᱨᱰ ᱨᱮᱱᱟᱜ ᱱᱟᱢᱵᱟᱨ ᱚᱠᱟ ᱨᱮᱯᱮ ᱧᱟᱢᱟ? ᱚᱱᱟ ᱫᱚ ᱦᱩᱭᱩᱜ ᱠᱟᱱᱟ ᱡᱚᱭᱚᱱᱛᱚ ᱵᱚᱭᱦᱟ ᱢᱮᱱᱟᱭᱟ, ᱩᱱᱤ ᱡᱟᱦᱟᱸᱧ ᱞᱟᱹᱭ ᱠᱟᱫᱟ, ᱢᱮᱱᱥᱮᱱ ᱠᱟᱫᱮᱭᱟᱹᱧ, ᱩᱱᱤ ᱯᱮ ᱠᱩᱞᱤᱭᱮᱯᱮ, ᱩᱱᱤ ᱡᱷᱚᱛᱚ ᱰᱤᱴᱮᱞᱥ ᱮ ᱮᱢᱟ ᱯᱮᱭᱟᱭ, ᱵᱩᱡᱽ ᱠᱮᱫᱟ ᱯᱮ? ᱟᱫᱚ ᱦᱚᱸᱜᱼᱚᱭ ᱦᱩᱭᱱᱟ ᱥᱟᱵᱥᱠᱨᱤᱯᱥᱚᱱ, ᱱᱚᱜᱼᱚᱭ ᱥᱟᱵᱥᱠᱨᱟᱭᱤᱵ ᱠᱤᱫᱟᱹᱧ᱾ ᱫᱮᱱ ᱟᱫᱚ ᱱᱚᱣᱟ "How did you hear about Design?" ᱟᱫᱚ ᱤᱧ ᱡᱟᱦᱟᱱᱟᱜ ᱜᱮ ᱱᱚᱰᱮ ᱯᱮ ᱠᱞᱤᱠ ᱠᱮᱫᱟ, ᱦᱮᱸ ᱥᱮ, ᱚᱠᱟ ᱠᱷᱚᱱᱮᱢ ᱟᱸᱡᱚᱢ ᱟᱠᱟᱫᱟ, your profession, ᱤᱧ ᱫᱚ ᱥᱟᱵ ᱠᱟᱜ ᱢᱮ ᱟᱨᱴᱤᱥᱴ, ᱴᱷᱤᱠ ᱜᱮᱭᱟ, ᱪᱚᱞᱚ ᱱᱮᱠᱥᱴ, ᱯᱷᱳᱴᱳᱜᱨᱟᱯᱷᱟᱨ, ᱡᱟᱦᱟᱱᱟᱜ ᱜᱮ ᱚᱱᱟᱢ ᱤᱭᱟᱹ ᱠᱮᱫᱟ᱾ ᱣᱟᱪ ᱞᱮᱴᱟᱨ ᱠᱤᱫᱟᱹᱧ, ᱣᱟᱪ ᱞᱮᱴᱟᱨ ᱠᱟᱛᱮ ᱥᱠᱤᱯ ᱠᱤᱫᱟᱹᱧ᱾ ᱥᱠᱤᱯ ᱠᱟᱛᱮ ᱦᱚᱸᱜᱼᱚᱭ ᱧᱮᱞ ᱯᱮ ᱦᱮᱡ ᱮᱱᱟ, ᱦᱚᱸᱜᱼᱚᱭ ᱤᱧᱟᱹᱜ ᱠᱨᱮᱰᱤᱴ ᱯᱮ ᱧᱮᱞ ᱮᱫᱟ, ᱦᱚᱸᱜᱼᱚᱭ ᱧᱮᱞ ᱧᱟᱢ ᱫᱟᱯᱮ ᱱᱚᱣᱟ ᱱᱟᱣᱟ ᱮᱠᱟᱣᱩᱱᱴ ᱨᱮᱱᱟᱜ ᱡᱟᱦᱟᱸ ᱠᱨᱮᱰᱤᱴ ᱠᱟᱱ ᱛᱤᱧᱟᱹ 3050, ᱵᱩᱡᱽ ᱠᱮᱫᱟ ᱯᱮ? 3000 ᱠᱨᱮᱰᱤᱴ ᱠᱚ ᱮᱢᱚᱜᱼᱟ, ᱵᱩᱡᱽ? ᱮᱱᱟᱯ᱾ ᱱᱚᱣᱟ ᱜᱮ ᱮᱱᱟᱯ ᱠᱟᱱᱟ᱾ ᱦᱳᱭ᱾ ᱟᱫᱚ ᱪᱤᱠᱟᱹᱭᱟᱯᱮ? ᱟᱫᱚ ᱱᱤᱭᱩ ᱯᱨᱚᱡᱮᱠᱴ, ᱡᱟᱦᱟᱸ ᱱᱤᱭᱩ ᱯᱨᱚᱡᱮᱠᱴ ᱠᱟᱱᱟ, ᱟᱫᱚ ᱱᱚᱰᱮ ᱦᱚᱸᱯᱮ ᱠᱚᱨᱟᱣ ᱫᱟᱲᱮᱭᱟᱜᱼᱟ᱾ ᱱᱤᱭᱩ ᱯᱨᱚᱡᱮᱠᱴ ᱨᱮᱯᱮ ᱠᱞᱤᱠ ᱞᱮᱱᱠᱷᱟᱱ, ᱚᱱᱟᱴᱟᱜ ᱱᱤᱭᱩ ᱯᱨᱚᱡᱮᱠᱴ ᱨᱮᱯᱮ ᱠᱞᱤᱠ ᱞᱮᱱᱠᱷᱟᱱ ᱜᱮ ᱟᱫᱚ ᱱᱤᱭᱩ ᱯᱨᱚᱡᱮᱠᱴ ᱟᱫᱚ ᱥᱴᱟᱨᱴᱚᱜ ᱛᱟᱵᱚᱱᱟ᱾ ᱟᱫᱚ ᱡᱮᱢᱚᱱ ᱠᱟᱹᱢᱤ ᱠᱟᱱᱟ, ᱟᱫᱚ ᱡᱟᱦᱟᱸ ᱮᱱᱟᱱ ᱫᱩᱞᱟᱞ ᱵᱚᱭᱦᱟ ᱩᱫᱩᱜᱟᱜ ᱯᱮᱭᱟᱭ, ᱡᱟᱦᱟᱸᱭ ᱡᱩᱫᱤ ᱱᱚᱣᱟ 1:1 ᱨᱮᱥᱤᱭᱳ ᱛᱮᱯᱮ ᱠᱚᱨᱟᱣᱟ ᱯᱷᱮᱥᱵᱩᱠ ᱞᱟᱹᱜᱤᱫ, ᱟᱨ 16:9 ᱠᱷᱟᱱ ᱫᱚ ᱚᱱᱟ ᱫᱚ ᱥᱟᱭᱤᱡᱽ ᱧᱮᱞ ᱞᱮᱜᱮ ᱯᱮ ᱵᱩᱡᱽ ᱫᱟᱲᱮᱭᱟᱜ ᱠᱟᱱᱟ ᱚᱠᱟᱴᱟᱜ ᱠᱟᱱᱟ᱾ ᱚᱱᱟ ᱫᱚ ᱨᱤᱞᱥ ᱞᱟᱹᱜᱤᱫ, ᱱᱚᱣᱟ ᱫᱚ ᱦᱩᱭᱩᱜ ᱠᱟᱱᱟ ᱯᱷᱮᱥᱵᱩᱠ ᱯᱳᱥᱴ ᱞᱟᱹᱜᱤᱫ, ᱤᱱᱥᱴᱟᱜᱨᱟᱢ ᱯᱳᱥᱴ ᱞᱟᱹᱜᱤᱫ, ᱟᱨ ᱱᱚᱣᱟ ᱫᱚ ᱦᱩᱭᱩᱜ ᱠᱟᱱᱟ ᱤᱭᱩᱴᱤᱭᱩᱵ ᱵᱷᱤᱰᱤᱭᱳ ᱞᱟᱹᱜᱤᱫ, ᱵᱩᱡᱽ ᱠᱮᱫᱟ ᱯᱮ? ᱟᱨ ᱠᱟᱥᱴᱚᱢ ᱠᱷᱟᱱ ᱫᱚ ᱠᱟᱥᱴᱚᱢ ᱯᱮ ᱵᱮᱱᱟᱣ ᱫᱟᱲᱮᱭᱟᱜᱼᱟ᱾ ᱟᱫᱚ ᱤᱧ ᱫᱚ ᱥᱟᱵ ᱠᱟᱜ ᱢᱮ ᱯᱷᱮᱥᱵᱩᱠ ᱞᱟᱹᱜᱤᱫ ᱤᱧ ᱵᱮᱱᱟᱣᱟ, ᱚᱱᱟ ᱠᱷᱟᱹᱛᱤᱨ ᱮᱯᱞᱟᱭ ᱠᱤᱫᱟᱹᱧ᱾ ᱮᱯᱞᱟᱭ ᱠᱟᱛᱮ ᱟᱫᱚ ᱱᱚᱰᱮ ᱡᱟᱦᱟᱸ ᱴᱮᱠᱥᱴ ᱴᱩ ᱤᱢᱮᱡᱽ ᱠᱟᱱᱟ, ᱴᱮᱠᱥᱴ ᱴᱩ ᱤᱢᱮᱡᱽ ᱯᱮ ᱠᱚᱨᱟᱣ ᱫᱟᱲᱮᱭᱟᱜᱼᱟ᱾ ᱯᱷᱮᱥ ᱟᱛᱮ ᱢᱤᱫᱴᱟᱝ ᱡᱮᱱᱟᱨᱮᱴ᱾ ᱦᱮᱸ ᱥᱮ? ᱟᱪᱪᱷᱟ, ᱤᱧᱟᱹᱜ ᱯᱷᱮᱥ ᱟᱛᱮ ᱢᱤᱫᱴᱟᱝ ᱡᱮᱱᱟᱨᱮᱴ ᱠᱟᱛᱮᱧ ᱩᱫᱩᱜ ᱟᱯᱮ ᱠᱟᱱᱟ, ᱦᱮᱸ? ᱡᱟᱥᱴ ᱢᱤᱫᱴᱟᱝ ᱤᱭᱟᱹᱭ ᱫᱟᱹᱧ᱾ ᱟᱫᱚ ᱦᱚᱸᱜᱼᱚᱭ ᱛᱚᱨᱟ ᱴᱮᱠᱥᱴ ᱴᱩ ᱤᱢᱮᱡᱽ, ᱦᱚᱸᱜᱼᱚᱭ ᱴᱮᱠᱥᱴ ᱴᱩ IMG, ᱱᱚᱰᱮ ᱵᱚᱱ ᱦᱮᱡ ᱮᱱᱟ᱾ ᱱᱚᱰᱮ ᱦᱮᱡ ᱠᱟᱛᱮ ᱪᱮᱫ ᱵᱚᱱ ᱪᱤᱠᱟᱹᱭᱟ? ᱯᱷᱮᱥ ᱢᱮᱪ, ᱯᱷᱮᱥ ᱢᱮᱪ ᱨᱮ ᱱᱚᱰᱮ ᱵᱚᱱ ᱠᱞᱤᱠ ᱠᱮᱫᱟ, ᱯᱤᱠ ᱟ face R drop your select an image in here. ᱟᱫᱚ ᱟᱵᱚᱣᱟᱜ, ᱤᱧᱟᱹᱜ ᱢᱤᱫᱴᱟᱝ ᱯᱷᱳᱴᱳ ᱤᱧ ᱟᱯᱮ ᱥᱟᱢᱟᱝ ᱨᱮ ᱱᱚᱰᱮ ᱠᱚᱨᱟᱣ ᱠᱟᱛᱮᱧ ᱩᱫᱩᱜ ᱟᱯᱮ ᱠᱟᱱᱟ᱾ ᱢᱟᱱᱮ ᱤᱧ ᱞᱮᱠᱟᱱᱤᱡ ᱜᱮ ᱦᱚᱲ ᱢᱤᱫᱴᱟᱝ AI ᱛᱤᱧ ᱵᱮᱱᱟᱣ ᱠᱟᱱᱟ᱾ ᱟᱹᱰᱤ ᱦᱚᱲ ᱜᱮᱛᱚ AI ᱛᱮ ᱵᱮᱱᱟᱣ ᱨᱮᱱᱟᱜ ᱤᱪᱪᱷᱟᱹ ᱢᱮᱱᱟᱜ ᱛᱟᱵᱚᱱᱟ᱾ ᱟᱫᱚ ᱦᱚᱸᱜᱼᱚᱭ ᱰᱤᱡᱟᱭᱤᱱ ᱡᱮᱱᱟᱨᱮᱞ, ᱦᱚᱸᱜᱼᱚ ᱱᱚᱰᱮ ᱱᱚᱣᱟ ᱪᱮᱧᱡᱽ ᱦᱩᱭᱩᱜ ᱛᱟᱵᱚᱱᱟ᱾ ᱱᱚᱣᱟ ᱪᱮᱧᱡᱽ ᱠᱟᱛᱮ ᱪᱮᱫ ᱪᱤᱠᱟᱹᱭ ᱦᱩᱭᱩᱜ ᱛᱟᱵᱚᱱᱟ? ᱨᱤᱭᱮᱞᱤᱥᱴᱤᱠ ᱟᱨ ᱵᱟᱝᱠᱷᱟᱱ ᱫᱚ ᱦᱩᱭᱩᱜ ᱠᱟᱱᱟ ᱰᱤᱡᱟᱭᱤᱱ ᱨᱤᱭᱮᱞᱤᱥᱴᱤᱠ᱾ ᱱᱚᱣᱟ ᱠᱤᱱ ᱵᱟᱨᱭᱟ ᱜᱮ ᱵᱷᱟᱜᱮ ᱤᱭᱟᱹ ᱮᱢ ᱫᱟᱭ᱾ ᱨᱤᱭᱮᱞᱤᱥᱴᱤᱠ ᱞᱟᱹᱜᱤᱫ᱾ ᱟᱨ ᱡᱟᱦᱟᱸᱭ ᱡᱩᱫᱤ ᱦᱳᱭ᱾ ᱠᱟᱨᱴᱩᱱ ᱤᱧ ᱫᱚ ᱨᱤᱭᱮᱞᱤᱥᱴᱤᱠ, ᱢᱟᱱᱮ ᱤᱧ ᱞᱮᱠᱟᱱᱤᱡ ᱜᱮ ᱦᱚᱲᱤᱧ ᱵᱮᱱᱟᱣ ᱞᱟᱹᱜᱤᱫ, ᱦᱮᱸ, ᱵᱩᱡᱽ ᱫᱟᱯᱮ? ᱟᱫᱚ ᱱᱚᱰᱮ ᱯᱨᱚᱢᱯᱴ, ᱟᱫᱚ ᱡᱟᱦᱟᱱᱟᱜ ᱜᱮᱯᱮ ᱮᱢ ᱫᱟᱲᱮᱭᱟᱜᱼᱟ, ᱦᱮᱸ ᱥᱮ? ᱯᱨᱚᱢᱯᱴ ᱤᱧ ᱛᱤᱧ ᱮᱢᱱᱤ ᱡᱟᱥᱴ ᱠᱚᱯᱤᱭᱮᱫᱟᱹᱧ, ᱦᱮᱸ᱾ ᱟᱪᱪᱷᱟ, ᱢᱤᱫᱴᱟᱝ ᱤᱧ ᱠᱚᱯᱤᱭᱮᱫᱟᱹᱧ, ᱠᱚᱯᱤ ᱠᱟᱛᱮ ᱢᱤᱫᱴᱟᱝ ᱯᱨᱚᱢᱯᱴ ᱤᱧ ᱵᱮᱱᱟᱣ ᱮᱫᱟ᱾ ᱦᱟᱯᱮ᱾ ᱢᱮᱱ᱾ ᱢᱮᱱ, ᱱᱚᱰᱮ ᱟᱨᱦᱚᱸ ᱯᱟᱸᱡᱟ ᱟᱨᱦᱚᱸ ᱢᱩᱥᱠᱤᱞ᱾ ᱢᱮᱱ ᱜᱮᱛᱚ ᱵᱟᱝᱠᱚ ᱧᱟᱢ ᱞᱟᱹᱜᱤᱫᱚᱜᱼᱟ᱾ ᱱᱤᱭᱟᱹ ᱜᱮ ᱤᱭᱟᱹ ᱠᱟᱱᱟ᱾ ᱚᱸᱰᱮ ᱜᱮ ᱢᱮᱱ ᱜᱚᱫ ᱠᱟᱜ ᱟᱹᱧ ᱥᱮ ᱪᱮᱫ ᱢᱩᱪᱟᱹᱫ ᱨᱮ? ᱜᱟᱨᱞ ᱜᱮ ᱢᱮᱱ ᱜᱚᱫ ᱠᱟᱜ ᱟᱹᱧ᱾ ᱨᱤᱭᱮᱞ ᱢᱟᱹᱱᱢᱤ ᱦᱤᱡᱩᱜ ᱢᱟᱭ᱾ ᱱᱚᱣᱟ ᱫᱚ ᱪᱮᱫ ᱠᱟᱱ ᱠᱟᱱᱟ ᱵᱟᱢ ᱧᱮᱞ ᱮᱫᱟ? ᱟᱹᱰᱤ ᱩᱥᱛᱟᱹᱨ ᱯᱟᱸᱡᱟ ᱦᱩᱭᱩᱜ ᱛᱟᱢᱟ᱾ ᱯᱷᱤᱢᱮᱞ᱾ ᱱᱚᱛᱮ ᱯᱷᱨᱚᱢ ᱯᱮᱥᱴ᱾ ᱯᱷᱨᱚᱢ ᱯᱮᱥᱴ᱾ ᱚᱱᱟᱴᱟᱜ᱾ ᱚᱱᱠᱟ ᱠᱟᱛᱮ ᱠᱟᱹᱴᱤᱡ ᱢᱟᱨᱟᱝ ᱧᱚᱜ ᱠᱷᱟᱱ ᱫᱚ ᱵᱷᱟᱜᱮ ᱵᱩᱡᱽ ᱠᱚᱜᱼᱟ᱾ ᱚᱱᱟᱴᱟᱜ᱾ ᱛᱚᱵᱮ ᱜᱮ ᱦᱩᱭ ᱦᱚᱪᱚᱱ᱾ ᱠᱩᱲᱤ ᱞᱮᱠᱟ ᱵᱟᱝ ᱧᱮᱞᱚᱜ ᱠᱟᱱᱟ᱾ ᱴᱷᱤᱠ ᱜᱮᱭᱟ, ᱪᱚᱞᱚ᱾ ᱦᱮᱸ, ᱯᱨᱚᱢᱯᱴ ᱤᱧ ᱱᱚᱰᱮᱧ ᱤᱭᱟᱹ ᱠᱤᱫᱟᱹᱧ, ᱯᱮᱥᱴ ᱠᱤᱫᱟᱹᱧ, ᱦᱮᱸ ᱥᱮ᱾ ᱪᱮᱫᱠᱟᱱ ᱯᱨᱚᱢᱯᱴ ᱤᱧ ᱵᱮᱱᱟᱣᱟ, ᱟᱫᱚ ᱱᱚᱰᱮᱧ ᱤᱭᱟᱹ ᱠᱮᱫᱟ᱾ ᱟᱪᱪᱷᱟ, ᱞᱚᱝ ᱦᱮᱭᱟᱨ ᱫᱚ ᱱᱚᱣᱟ ᱥᱚᱨᱴ ᱦᱮᱭᱟᱨ ᱜᱚᱫ ᱠᱟᱜ ᱠᱟᱹᱱᱟᱹᱧ᱾ ᱞᱚᱝ ᱦᱮᱭᱟᱨ ᱨᱮᱱᱟᱜ ᱫᱚᱨᱠᱟᱨ ᱵᱟᱹᱱᱩᱜ ᱛᱤᱧᱟᱹ, SHORT, short hair. ᱯᱩᱨᱟᱹᱯᱩᱨᱤ ᱡᱷᱚᱛᱚ ᱠᱤᱪᱷᱩᱧ ᱠᱚᱨᱟᱣ ᱠᱮᱫᱟ᱾ ᱟᱫᱚ ᱤᱱᱟᱹ ᱛᱟᱭᱚᱢ ᱦᱩᱭᱩᱜ ᱠᱟᱱᱟ ᱪᱮᱫ ᱪᱤᱠᱟᱹᱭ ᱦᱩᱭᱩᱜᱼᱟ? ᱡᱮᱱᱟᱨᱮᱴ ᱦᱩᱭᱩᱜᱼᱟ᱾ ᱡᱮᱱᱟᱨᱮᱴ ᱨᱤᱧ ᱠᱞᱤᱠ ᱠᱮᱫᱟ᱾ ᱟᱫᱚ ᱧᱮᱞᱟᱵᱚᱱ ᱪᱮᱫᱠᱟᱱ ᱦᱚᱲ, ᱤᱧ ᱞᱮᱠᱟᱱ ᱦᱚᱲ ᱵᱮᱱᱟᱣ ᱠᱟᱛᱮ ᱮᱢᱟᱹᱧ ᱠᱟᱱᱟᱭ ᱥᱮ ᱚᱠᱟ ᱞᱮᱠᱟᱱ ᱦᱚᱲᱮ ᱵᱮᱱᱟᱣ ᱠᱟᱛᱮ ᱮᱢᱟᱹᱧ ᱠᱟᱱᱟᱭ᱾ ᱵᱚᱱ ᱧᱮᱞᱮᱭᱟᱵᱚᱱ᱾ ᱟᱫᱚ ᱱᱚᱜᱼᱚᱭ ᱴᱟᱭᱤᱢ ᱞᱟᱜᱟᱜ ᱠᱟᱱᱟ, ᱧᱮᱞ ᱫᱟᱯᱮ, 27, 28, 35, ᱩᱱᱟᱹᱜ᱾ ᱚᱱᱠᱟ ᱚᱱᱠᱟᱛᱮ ᱤᱭᱟᱹ ᱮᱢᱚᱜ ᱠᱟᱱᱟ, ᱧᱮᱞ ᱯᱮ᱾ ᱱᱚᱣᱟ 100% ᱦᱩᱭ ᱞᱮᱠᱷᱟᱱ ᱜᱮ ᱱᱚᱰᱮ ᱵᱮᱱᱟᱜ ᱠᱟᱱᱟ ᱠᱚ ᱥᱮ, ᱴᱮᱠᱥᱴ ᱴᱩ ᱤᱢᱮᱡᱽ ᱮ ᱵᱮᱱᱟᱜ ᱠᱟᱱᱟᱭ, ᱟᱢᱟᱜ ᱤᱢᱮᱡᱽ ᱮ ᱨᱤᱰ ᱫᱟᱭ᱾ ᱫᱮᱯᱮ, ᱱᱚᱣᱟ ᱫᱚ ᱠᱟᱹᱴᱤᱡ ᱟᱫᱚ ᱴᱟᱭᱤᱢ ᱞᱟᱜᱟᱜᱼᱟ᱾ ᱟᱫᱚ ᱧᱮᱞ ᱯᱮ ᱪᱮᱫᱠᱟ ᱦᱩᱭᱱᱟ, ᱤᱧ ᱞᱮᱠᱟᱱᱤᱡ ᱦᱩᱭᱱᱟ ᱥᱮ ᱵᱟᱝ? ᱚᱱᱮ ᱞᱟᱹᱭ ᱯᱮ᱾ ᱞᱟᱹᱭ ᱯᱮ ᱟᱫᱚ ᱢᱟ᱾ ᱱᱚᱜᱼᱚᱭ ᱛᱚᱨᱟ᱾ ᱦᱮᱸ, ᱦᱩᱭ ᱠᱟᱱᱟ ᱫᱟᱫᱟ᱾ ᱴᱷᱤᱠ ᱜᱮᱭᱟ᱾ ᱟᱢ ᱞᱮᱠᱟ ᱜᱮ ᱧᱮᱞᱚᱜ ᱠᱟᱱᱟ᱾ ᱦᱮᱸ᱾ ᱟᱹᱰᱤ ᱱᱟᱯᱟᱭ ᱧᱮᱞᱚᱜ ᱠᱟᱱᱟ᱾ ᱟᱹᱰᱤ ᱢᱚᱡᱽ ᱫᱟᱫᱟ᱾ ᱟᱪᱪᱷᱟ, ᱤᱭᱟᱹ, ᱚᱠᱚᱭ ᱛᱟᱦᱮᱸ ᱠᱟᱱᱟ? ᱥᱮᱢᱯᱤ, ᱥᱮᱢᱯᱤ ᱢᱟᱨᱟᱱᱰᱤ ᱢᱮᱱᱟᱢᱟ? ᱦᱮᱸ ᱫᱟᱫᱟ᱾ ᱦᱮᱸ᱾ ᱟᱫᱚ ᱟᱢ ᱪᱮᱠᱟᱛᱮᱢ ᱰᱟᱣᱩᱱᱞᱳᱰ ᱮᱫᱟ? ᱱᱚᱰᱮ ᱠᱷᱚᱱ ᱜᱮ ᱟᱢ ᱫᱚ ᱰᱟᱭᱨᱮᱠᱴ ᱮᱢ ᱰᱟᱣᱩᱱᱞᱳᱰ ᱮᱫᱟ, ᱦᱮᱸ ᱥᱮ? ᱦᱮᱸ᱾ ᱱᱚᱰᱮ ᱠᱷᱚᱱ ᱰᱤᱨᱮᱠᱴ ᱮᱢ ᱰᱟᱣᱩᱱᱞᱳᱰ ᱮᱫᱟ᱾ ᱚᱸᱰᱮ ᱠᱷᱚᱡ, ᱤᱭᱟᱹ, ᱚᱸᱰᱮ ᱰᱟᱣᱩᱱᱞᱳᱰ ᱞᱟᱹᱜᱤᱫ ᱦᱤᱡᱩᱜ ᱠᱟᱱᱟ, ᱚᱱᱟ ᱯᱷᱳᱴᱳ ᱥᱤᱞᱮᱠᱴ ᱠᱟᱛᱮ᱾ ᱦᱮᱸ, ᱚᱸᱰᱮ ᱠᱷᱚᱡ ᱦᱚᱸ᱾ ᱦᱮᱸ, ᱟᱫᱚ ᱦᱳᱭ, ᱦᱚᱸ, ᱚᱸᱰᱮ ᱠᱷᱚᱡ᱾ ᱟᱫᱚ ᱱᱚᱰᱮ ᱠᱷᱚᱱ ᱫᱚ ᱟᱞᱚᱢ ᱰᱟᱣᱩᱱᱞᱳᱰᱟ᱾ ᱱᱚᱰᱮ ᱠᱷᱚᱱ ᱰᱟᱣᱩᱱᱞᱳᱰ ᱞᱮᱠᱷᱟᱱ ᱫᱚ ᱦᱩᱭᱩᱜ ᱠᱟᱱᱟ, ᱚᱱᱟ ᱠᱳᱣᱟᱞᱤᱴᱤ ᱞᱳ ᱜᱮ ᱛᱟᱦᱮᱱᱟ᱾ ᱟᱯ ᱥᱠᱮᱞ ᱠᱟᱛᱮ ᱰᱟᱣᱩᱱᱞᱳᱰ ᱢᱮ, ᱟᱯ ᱥᱠᱮᱞ, ᱟᱯ ᱥᱠᱮᱞ 3x ᱵᱟᱠᱷᱟᱱ 4x᱾ ᱛᱟᱦᱚᱞᱮ ᱠᱷᱟᱱ ᱫᱚ ᱴᱷᱤᱠ ᱜᱮᱭᱟ᱾ ᱢᱟᱱᱮ ᱵᱷᱟᱜᱮ ᱠᱳᱣᱟᱞᱤᱴᱤ ᱨᱮᱱᱟᱜ ᱦᱤᱡᱩᱜᱼᱟ᱾ ᱟᱢ ᱡᱟᱦᱟᱸᱢ ᱰᱟᱣᱩᱱᱞᱳᱰ ᱮᱫᱟ, ᱚᱱᱟ ᱫᱚ 1x ᱠᱟᱛᱮ ᱜᱮ ᱛᱟᱦᱮᱱ ᱠᱟᱱᱟ᱾ ᱧᱮᱞ ᱢᱮ, 1x ᱨᱮᱱᱟᱜ ᱠᱳᱣᱟᱞᱤᱴᱤ ᱧᱮᱞ ᱢᱮ, ᱱᱤᱛᱚᱜ ᱜᱤᱧ ᱩᱫᱩᱜ ᱟᱢ ᱠᱟᱱᱟ᱾ ᱦᱚᱸᱜᱼᱚ ᱱᱤᱝᱠᱟᱹ᱾ ᱵᱟᱝ, ᱟᱫᱚ ᱥᱠᱨᱤᱱ ᱥᱮᱭᱟᱨ ᱫᱚ ᱵᱟᱝ ᱠᱚ ᱧᱟᱢᱟ ᱥᱮ᱾ ᱵᱟᱝ, ᱟᱪᱪᱷᱟ, ᱦᱮᱸ᱾ ᱟᱨ ᱱᱚᱣᱟ ᱠᱞᱤᱠ ᱠᱟᱛᱮ ᱟᱫᱚ 4x click ᱠᱟᱛᱮ ᱰᱟᱣᱩᱱᱞᱳᱰ ᱢᱮ, 4x᱾ ᱴᱷᱤᱠ ᱜᱮᱭᱟ᱾ 4x ᱨᱮ ᱠᱞᱤᱠ ᱞᱮᱠᱷᱟᱱ ᱜᱮ ᱥᱚᱸᱜᱮ ᱥᱚᱸᱜᱮ ᱫᱚ ᱵᱟᱝ ᱰᱟᱣᱩᱱᱞᱳᱰᱚᱜᱼᱟ᱾ ᱱᱚᱰᱮ ᱟᱯ ᱥᱠᱮᱞ ᱦᱟᱛᱟᱲᱚᱜᱼᱟ, ᱠᱟᱹᱴᱤᱡ ᱴᱟᱭᱤᱢ ᱞᱟᱜᱟᱜᱼᱟ᱾ ᱱᱚᱰᱮ ᱦᱚᱸᱜᱼᱚᱭ ᱧᱮᱞᱚᱜ ᱠᱟᱱᱟ, ᱤᱱᱟᱹ ᱛᱟᱭᱚᱢ ᱰᱟᱣᱩᱱᱞᱳᱰ ᱫᱟᱲᱮᱭᱟᱜᱼᱟ᱾ ᱴᱷᱤᱠ ᱜᱮᱭᱟ, ᱢᱚᱴᱟᱢᱩᱴᱤ ᱵᱩᱡᱽ ᱠᱮᱫᱟ ᱯᱮ ᱱᱚᱰᱮ, ᱦᱮᱸ ᱥᱮ? ᱱᱚᱝᱠᱟ ᱠᱟᱛᱮ ᱵᱮᱱᱟᱜᱼᱟ, ᱟᱢ ᱱᱤᱡᱮᱨᱟᱜ ᱯᱷᱳᱴᱳᱢ ᱵᱮᱱᱟᱣ ᱫᱟᱲᱮᱭᱟᱜᱼᱟ, ᱦᱮᱸ, ᱮᱴᱟᱜ ᱦᱚᱲᱟᱜ ᱯᱷᱳᱴᱳᱢ ᱱᱚᱰᱮᱢ ᱮᱢ ᱠᱟᱛᱮ ᱩᱱᱤᱢ ᱵᱮᱱᱟᱣ ᱫᱟᱲᱮᱭᱟᱭᱟ᱾ ᱵᱩᱡᱽ ᱠᱮᱫᱟ ᱯᱮ ᱛᱚ?